ᱠᱟᱛᱮ ᱤᱧ ᱵᱷᱟᱸᱰᱟᱱ ᱢᱮᱭᱟ ᱟᱹᱰᱤᱭᱟᱹ ᱢᱮᱨᱚᱢ ᱛᱮ, ᱟᱹᱰᱤᱭᱟᱹ ᱢᱮᱨᱚᱢ ᱛᱮ, ᱵᱩᱞᱟᱹᱣ ᱟᱠᱟᱫ ᱢᱤᱭᱟᱹᱧ᱾ ᱦᱟᱭ ᱵᱮ, ᱱᱩᱭ ᱪᱮᱫ ᱠᱚᱲᱟ ᱠᱟᱱᱟᱭ ᱭᱟ? ᱥᱟᱞᱟ ᱤᱧ ᱴᱷᱮᱡ, ᱥᱟᱞᱟ ᱤᱧ ᱴᱷᱮᱡ ᱮᱵᱮᱞᱮᱵᱮᱞ ᱥᱟᱞᱟ ᱱᱚᱢᱵᱚᱨ ᱛᱟᱦᱮᱸ ᱠᱟᱱᱟ, ᱥᱟᱞᱟ ᱩᱱᱟᱹᱜ ᱰᱷᱮᱨ ᱠᱩᱲᱤ ᱦᱚᱲᱟᱜ ᱱᱚᱢᱵᱚᱨ ᱤᱧ ᱴᱷᱮᱡ ᱢᱮᱱᱟᱜᱼᱟ, ᱥᱟᱞᱟ ᱤᱧ ᱴᱷᱮᱡ ᱠᱚᱱᱴᱮᱠᱴ ᱠᱟᱛᱮ ᱟᱢᱮᱢ ᱦᱟᱛᱟᱣ ᱠᱮᱭᱟ, ᱥᱟᱞᱟ ᱠᱩᱲᱤ ᱦᱚᱲᱟᱜ ᱥᱟᱞᱟ᱾ ᱟᱨ ᱵᱟᱲᱟᱭ ᱜᱮᱯᱮ ᱥᱟᱞᱟ ᱱᱩᱭ ᱜᱚᱜᱚ ᱥᱮ ᱯᱟᱥᱟᱱᱟ ᱥᱟᱞᱟ, ᱵᱟᱲᱟᱭ ᱜᱮᱯᱮ ᱱᱩᱭ ᱠᱚᱲᱟ ᱯᱟᱥᱮ ᱥᱟᱞᱟ ᱯᱟᱴᱟ ᱵᱟᱭ ᱵᱟᱲᱟᱭᱟ, ᱠᱩᱲᱤ ᱯᱟᱴᱟ ᱵᱟᱭ ᱵᱟᱲᱟᱭᱟ ᱥᱟᱞᱟ, ᱚᱱᱟ ᱠᱷᱟᱹᱛᱤᱨ ᱥᱟᱞᱟ᱾ ᱠᱚ ᱡᱚᱦᱟᱨ ᱜᱮ, ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱥᱟ ᱫᱤᱱ ᱫᱚ ᱯᱮ ᱱᱟᱯᱟᱭ ᱜᱮ ᱥᱮ ᱤᱧ ᱦᱚᱸ ᱱᱟᱯᱟᱭ ᱜᱮ᱾ ᱞᱟᱲᱟ ᱟᱹᱰᱤ ᱫᱩᱠ ᱨᱮᱭᱟᱜ ᱠᱟᱛᱷᱟ ᱥᱟᱞᱟ, ᱱᱮᱛᱟᱨ ᱥᱟᱞᱟ ᱡᱮᱢᱚᱱ ᱡᱮᱢᱚᱱ ᱠᱚᱲᱟ ᱦᱚᱲ ᱢᱮᱱᱟᱜ ᱠᱚᱣᱟ ᱥᱟᱞᱟ, ᱠᱷᱟᱹᱞᱤ ᱞᱟᱲᱟ ᱟᱹᱰᱤ ᱠᱷᱟᱨᱟᱯ ᱠᱷᱟᱨᱟᱯ ᱠᱚ ᱠᱟᱹᱢᱤᱭᱮᱫᱟ ᱞᱟᱲᱟ ᱥᱟᱞᱟ, ᱠᱷᱟᱹᱞᱤ ᱠᱩᱲᱤ ᱦᱚᱲ ᱥᱚᱸᱜᱮ, ᱵᱟᱹᱦᱩ ᱠᱩᱲᱤ ᱥᱚᱸᱜᱮ ᱦᱟᱱᱠᱟ ᱱᱚᱝᱠᱟ ᱠᱚ ᱯᱟᱥᱟᱜ ᱠᱟᱱᱟ᱾ ᱛᱚ ᱪᱚᱞᱚ ᱢᱤᱫᱴᱮᱡ ᱵᱷᱤᱰᱤᱭᱳ ᱧᱮᱞ ᱠᱟᱛᱮ ᱚᱱᱟ ᱵᱚᱱ ᱧᱮᱞ ᱞᱟᱹᱜᱤᱫ ᱛᱚᱵᱮ ᱪᱮᱫ ᱞᱮᱠᱟ᱾ ᱱᱩᱠᱤᱱ ᱫᱚᱠᱤᱱ ᱯᱞᱟᱥ ᱠᱮᱫᱟ ᱠᱤᱱ᱾ ᱦᱮᱸ, ᱢᱟᱭᱱᱟᱥ ᱯᱞᱟᱥ ᱢᱟᱱᱮ ᱯᱞᱟᱥ ᱦᱩᱭᱩᱜᱼᱟ ᱛᱚ, ᱟᱫᱚ ᱚᱱᱠᱟ ᱠᱤᱱ ᱯᱞᱟᱥ ᱠᱟᱫᱟ᱾ ᱭᱮᱥ᱾ ᱦᱮᱸ, ᱟᱫᱚ ᱱᱚᱣᱟ ᱫᱚ ᱪᱮᱫ ᱠᱟᱱᱟ ᱞᱮ ᱞᱟᱹᱭᱫᱟ, ᱪᱮᱫ ᱠᱟᱱᱟ ᱚᱱᱟ ᱫᱚ ᱜᱳᱵᱤᱱᱫᱯᱩᱨ ᱟᱹᱛᱩ ᱠᱟᱱᱟ᱾ ᱪᱟᱹᱞᱩ ᱢᱮᱭᱟ᱾ ᱪᱟᱹᱞᱩ ᱠᱮᱫᱟ ᱥᱮ ᱟᱹᱣᱨᱤ? ᱟᱨ ᱮᱲᱮ ᱫᱚ ᱱᱮᱛᱟᱨ ᱥᱟᱞᱟ ᱡᱮᱢᱚᱱ ᱡᱮᱢᱚᱱ ᱠᱚᱲᱟ ᱦᱚᱲ ᱢᱮᱱᱟᱜ ᱠᱚᱣᱟ ᱥᱟᱞᱟ ᱭᱟᱨ, ᱞᱟᱲᱟ ᱵᱩᱡᱷᱟᱹᱣ ᱯᱮ ᱠᱚᱢ ᱥᱮ ᱠᱚᱢ ᱭᱟᱨ, ᱞᱟᱲᱟ ᱱᱮᱛᱟᱨ ᱠᱷᱟᱹᱞᱤ ᱵᱟᱹᱦᱩ ᱠᱩᱲᱤ ᱪᱷᱟᱹᱰᱣᱤ ᱠᱩᱲᱤ ᱥᱟᱞᱟ ᱩᱱᱤ ᱠᱚᱨᱮ ᱠᱷᱟᱹᱞᱤ ᱠᱚ ᱯᱟᱥᱟᱜ ᱠᱟᱱᱟ ᱠᱚᱲᱟ ᱦᱚᱲ᱾ ᱟᱨ ᱱᱮᱛᱟᱨ ᱵᱩᱡᱷᱟᱹᱣ ᱛᱟᱵᱚᱱ ᱯᱮ ᱥᱟᱞᱟ, ᱚᱱᱠᱟ ᱪᱟ ᱯᱮ ᱠᱟᱹᱢᱤᱭᱮᱫ ᱛᱟᱵᱚᱱᱟ ᱥᱟᱞᱟ, ᱩᱱᱟᱹᱜ ᱢᱚᱡᱽ ᱢᱚᱡᱽ ᱦᱮᱨᱳ ᱦᱮᱨᱳ ᱦᱮᱱᱰᱥᱚᱢ ᱥᱮ ᱠᱚᱲᱟ ᱢᱮᱱᱟᱜ ᱯᱮ, ᱢᱚᱡᱽ ᱛᱮ ᱠᱟᱹᱢᱤ ᱯᱮ ᱭᱟᱨ, ᱟᱨ ᱢᱚᱡᱽ ᱛᱮ ᱢᱚᱡᱽ ᱢᱚᱡᱽ ᱠᱩᱲᱤ ᱯᱟᱴᱟᱣ ᱠᱚᱯᱮ᱾ ᱟᱨ ᱱᱚᱜᱼᱚ ᱱᱚᱝᱠᱟ ᱛᱮ ᱞᱟᱲᱟ ᱵᱩᱡᱷᱟᱹᱣ ᱯᱮ ᱞᱟᱲᱟ ᱱᱩᱱᱟᱹᱜ ᱠᱷᱟᱛᱚᱢ᱾ ᱟᱨ ᱱᱚᱜᱼᱚ ᱱᱚᱝᱠᱟ ᱟᱨ ᱱᱮᱛᱟᱨ ᱠᱚᱲᱟ ᱦᱚᱲ ᱦᱚᱸ ᱞᱟᱲᱟ ᱟᱹᱰᱤ ᱤᱭᱟᱹ ᱤᱭᱟᱹ ᱯᱮ ᱞᱟᱹᱭᱮᱫ ᱠᱟᱱᱟ ᱥᱟᱞᱟ, ᱤᱧ ᱫᱚ ᱱᱩᱭ ᱥᱮ ᱦᱟᱱᱠᱟ ᱜᱮᱭᱟ ᱱᱟᱝᱠᱟ ᱜᱮᱭᱟ ᱥᱮ ᱱᱚᱣᱟ ᱯᱟᱹᱨᱤᱥ ᱠᱟᱱ ᱛᱤᱧᱟᱹ᱾ ᱩᱱᱤ ᱵᱟᱲᱟᱭᱟ ᱠᱩᱲᱤ ᱢᱩᱨᱢᱩ ᱞᱟᱹᱭᱟᱭ ᱠᱷᱟᱱ ᱫᱚ ᱩᱱᱤ ᱢᱩᱨᱢᱩ ᱠᱟᱱ ᱠᱷᱟᱱ ᱢᱩᱨᱢᱩ ᱦᱚᱸ ᱵᱟᱭ ᱞᱟᱹᱭᱟ ᱥᱮ ᱟᱡ ᱮᱴᱟᱜ ᱡᱟᱹᱛᱮ ᱞᱟᱹᱭᱟ, ᱡᱮᱢᱚᱱ ᱟᱹᱠᱤᱱᱟᱜ ᱡᱩᱛᱩᱜ ᱛᱟᱹᱠᱤᱱ ᱭᱟᱨ, ᱚᱱᱠᱟ ᱫᱚ ᱟᱞᱚᱯᱮ ᱠᱟᱹᱢᱤᱭᱟ᱾ ᱚᱱᱟ ᱠᱷᱟᱹᱛᱤᱨ ᱛᱮ ᱱᱚᱜᱼᱚᱭ ᱱᱚᱣᱟ ᱵᱷᱤᱰᱤᱭᱳ ᱢᱟ ᱧᱮᱞ ᱯᱮ, ᱪᱮᱫ ᱞᱮᱠᱟ ᱠᱚ ᱪᱤᱠᱟᱹ ᱟᱠᱟᱫ ᱠᱤᱱᱟ ᱥᱮ ᱵᱟᱠᱚ ᱪᱤᱠᱟᱹ ᱟᱠᱟᱫ ᱠᱤᱱᱟ, ᱢᱚᱡᱽ ᱛᱮ ᱱᱚᱣᱟ ᱵᱷᱤᱰᱤᱭᱳ ᱧᱮᱞ ᱯᱮ᱾ ᱚ, ᱴᱷᱤᱠ᱾ ᱟᱨ ᱯᱨᱚᱠᱷᱚᱸᱰ ᱫᱚ ᱢᱚᱦᱮᱥᱯᱩᱨ? ᱦᱮᱸ᱾ ᱟᱨ ᱯᱳᱥᱴ ᱫᱚ ᱚᱠᱟᱨᱮ ᱠᱟᱱ ᱛᱟᱯᱮᱭᱟ? ᱯᱩᱠᱷᱨᱤᱭᱟ᱾ ᱯᱳᱥᱴ, ᱯᱳᱥᱴ᱾ ᱯᱩᱠᱷᱨᱤᱭᱟ᱾ ᱯᱳᱥᱴ? ᱯᱩᱠᱷᱨᱤᱭᱟ᱾ ᱦᱮᱸ᱾ ᱚᱱᱟ ᱠᱷᱟᱜᱽᱲᱟ᱾ ᱠᱷᱟᱜᱽᱲᱟ? ᱚ, ᱦᱟᱱᱟ ᱠᱷᱟᱜᱽᱲᱟ? ᱦᱮᱸ᱾ ᱚ, ᱚᱱᱮ ᱡᱩᱞᱦᱟ ᱠᱚ ᱢᱮᱱᱟᱜ ᱠᱚ, ᱚᱱᱟ ᱠᱷᱟᱜᱽᱲᱟ ᱜᱮᱛᱚ? ᱦᱮᱸ᱾ ᱦᱚᱸ, ᱴᱷᱤᱠ᱾ ᱟᱨ ᱰᱤᱥᱴᱨᱤᱠᱴ ᱫᱚ ᱪᱮᱫ ᱠᱚ ᱤᱭᱟᱹ ᱠᱟᱱᱟ, ᱯᱟᱠᱩᱲ ᱠᱟᱱ ᱛᱟᱯᱮᱭᱟ? ᱦᱚᱸ, ᱴᱷᱤᱠ᱾ ᱟᱨ ᱡᱷᱟᱲᱠᱷᱚᱸᱰ ᱨᱮᱱ ᱠᱟᱱ ᱜᱮᱭᱟᱢ, ᱦᱟᱝ? ᱦᱮᱸ᱾ ᱵᱷᱤᱰᱤᱭᱳ ᱧᱮᱞ ᱠᱟᱛᱮ ᱵᱚᱭᱦᱟ ᱱᱤᱭᱟᱹ ᱜᱤᱧ ᱢᱮᱱᱟ ᱥᱮ ᱞᱟᱲᱟ ᱠᱚᱲᱟ ᱦᱚᱲ ᱞᱟᱲᱟ ᱩᱱᱟᱹᱜ ᱫᱚ ᱟᱞᱚᱯᱮ ᱪᱤᱠᱟᱹᱭ ᱛᱟᱵᱚᱱᱟ, ᱪᱮᱫᱟᱜ ᱥᱮ ᱥᱟᱹᱨᱤᱭᱟᱜ ᱥᱟᱹᱨᱤᱭᱟᱜ ᱞᱟᱹᱭ ᱯᱮ ᱟᱨ ᱚᱱᱠᱟ ᱫᱚ ᱟᱞᱚᱯᱮ ᱫᱩᱞᱟᱹᱲᱟᱭᱟ ᱡᱮ ᱠᱩᱲᱤ ᱦᱚᱲ ᱴᱩᱰᱩ ᱠᱟᱱ ᱠᱷᱟᱱ, ᱟᱡ ᱠᱚ ᱴᱩᱰᱩ ᱠᱟᱱ ᱠᱷᱟᱱ ᱫᱚ ᱩᱱᱤ ᱵᱟᱭ ᱞᱟᱹᱭᱟ ᱴᱩᱰᱩ ᱫᱚ, ᱪᱮᱫᱟᱜ ᱥᱮ ᱢᱩᱨᱢᱩᱭ ᱞᱟᱹᱭᱟ᱾ ᱛᱚ ᱚᱱᱠᱟ ᱫᱚ ᱟᱞᱚᱯᱮ ᱪᱤᱠᱟᱹᱭ ᱛᱟᱵᱚᱱᱟ ᱭᱟᱨ, ᱟᱵᱚ ᱥᱟᱱᱛᱟᱲ ᱥᱚᱢᱟᱡᱽ ᱟᱹᱰᱤ ᱡᱳᱨ ᱵᱟᱹᱲᱤᱡᱚᱜ ᱠᱟᱱ ᱛᱟᱵᱚᱱᱟ᱾ ᱟᱨ ᱵᱩᱡᱷᱟᱹᱣ ᱛᱟᱵᱚᱱ ᱯᱮ ᱠᱚᱢ ᱥᱮ ᱠᱚᱢ ᱭᱟᱨ, ᱱᱚᱝᱠᱟ ᱫᱚ ᱠᱟᱹᱢᱤ ᱫᱚᱨᱠᱟᱨ ᱵᱟᱝ ᱠᱟᱱᱟ᱾ ᱟᱨ ᱢᱚᱡᱽ ᱥᱮ ᱟᱨ ᱠᱷᱟᱹᱞᱤ ᱟᱵᱚ ᱥᱟᱱᱛᱟᱲ ᱥᱚᱢᱟᱡᱽ ᱱᱚᱝᱠᱟ ᱱᱚᱝᱠᱟ ᱚᱱᱮ ᱠᱷᱟᱹᱛᱤᱨ ᱠᱚ ᱛᱚᱞᱮᱫ ᱯᱮᱭᱟ᱾ ᱛᱚ ᱢᱤᱫ ᱥᱮᱱ ᱞᱮᱠᱟ ᱫᱚᱠᱚ ᱢᱮᱱᱟ ᱛᱚᱞ ᱫᱚ ᱠᱷᱟᱨᱟᱯ ᱫᱚ ᱵᱟᱝ ᱠᱟᱱᱟ, ᱟᱹᱰᱤ ᱢᱚᱡᱽ ᱜᱮᱭᱟ, ᱪᱮᱫᱟᱜ ᱥᱮ ᱢᱤᱫ ᱵᱟᱨ ᱦᱚᱲ ᱫᱚᱠᱚ ᱟᱹᱠᱤᱞ ᱦᱚᱸᱠᱚ ᱟᱹᱠᱤᱞᱚᱜ ᱠᱟᱱᱟ, ᱢᱤᱫ ᱵᱟᱨ ᱦᱚᱲ ᱫᱚᱠᱚ ᱪᱮᱫ ᱦᱚᱸᱠᱚ ᱪᱮᱫ ᱮᱫᱟ᱾ ᱛᱚ ᱱᱚᱣᱟ ᱛᱚᱞ ᱫᱚ ᱵᱚᱞᱮ ᱤᱧ ᱥᱮᱫ ᱠᱷᱚᱱ ᱫᱚ ᱴᱷᱤᱠ ᱫᱚ ᱴᱷᱤᱠ ᱜᱮᱭᱟ, ᱪᱮᱫᱟᱜ ᱥᱮ ᱟᱨ ᱤᱭᱩᱴᱩᱵᱽ ᱠᱚᱨᱮ ᱰᱟᱞᱟᱣ ᱫᱚ ᱵᱟᱝ ᱴᱷᱤᱠᱟ, ᱪᱮᱫᱟᱜ ᱥᱮ ᱟᱵᱚ ᱥᱟᱱᱛᱟᱲ ᱥᱚᱢᱟᱡᱽ ᱵᱟᱹᱲᱤᱡᱚᱜ ᱠᱟᱱᱟ, ᱵᱩᱡᱷᱟᱹᱣ ᱛᱟᱵᱚᱱ ᱯᱮ ᱭᱟᱨ᱾ ᱟᱨ ᱡᱟᱦᱟᱸ ᱠᱚᱨᱮ ᱯᱮ ᱧᱟᱢ ᱠᱚ ᱱᱚᱝᱠᱟ ᱠᱚᱨᱮ ᱫᱚ ᱛᱚᱞ ᱠᱚᱯᱮ, ᱪᱮᱫᱟᱜ ᱥᱮ ᱱᱚᱝᱠᱟ ᱠᱷᱟᱹᱛᱤᱨ ᱛᱚᱞ ᱡᱮᱢᱚᱱ ᱠᱚ ᱵᱟᱹᱜᱤ᱾ ᱟᱨ ᱠᱚᱲᱟ ᱦᱚᱲ ᱠᱚᱢ ᱥᱮ ᱠᱚᱢ ᱵᱩᱡᱷᱟᱹᱣ ᱯᱮ ᱭᱟᱨ ᱞᱟᱲᱟᱣᱟ᱾ ᱟᱨ ᱦᱤᱨᱳ ᱠᱚᱲᱟ ᱠᱟᱱᱟᱢ ᱟᱢ ᱥᱟᱞᱟ, ᱠᱚᱢ ᱥᱮ ᱠᱚᱢ ᱵᱩᱡᱷᱟᱹᱣ ᱢᱮ ᱥᱟᱞᱟ, ᱱᱚᱣᱟ ᱫᱚ ᱠᱚᱢ ᱥᱮ ᱠᱚᱢ ᱫᱩᱞᱟᱹᱲ ᱪᱮᱫ ᱠᱟᱱᱟ ᱵᱟᱝ ᱠᱟᱱᱟ ᱥᱟᱞᱟ, ᱟᱨ ᱵᱟᱢ ᱵᱩᱡᱷᱟᱹᱣᱟ ᱟᱢ ᱦᱚᱸ ᱱᱚᱝᱠᱟ ᱠᱚ ᱛᱚᱞ ᱦᱚᱪᱚ ᱢᱮᱭᱟ ᱥᱟᱞᱟ, ᱟᱨ ᱪᱮᱫ ᱢᱮᱱᱟ ᱥᱟᱞᱟ, ᱟᱨ ᱥᱟᱞᱟ ᱠᱷᱟᱹᱞᱤ ᱱᱮᱛᱟᱨ ᱠᱚ ᱚᱱᱠᱟ ᱠᱚ ᱠᱟᱹᱢᱤᱭᱮᱫᱟ᱾